ᱜᱮ ᱨᱟᱥᱮ ᱵᱟᱥᱠᱮ᱾ ᱛᱚᱵᱮ ᱛᱮᱦᱮᱧᱟᱜ ᱵᱷᱤᱰᱤᱭᱳ ᱨᱮᱫᱚ ᱵᱤᱥᱮᱥ ᱦᱚᱲ ᱠᱚ ᱤᱫᱤᱭᱟᱛᱮ ᱱᱚᱣᱟ ᱵᱷᱤᱰᱤᱭᱳ ᱵᱮᱱᱟᱜ ᱠᱟᱱᱟ, ᱡᱟᱦᱟᱸ ᱪᱮ ᱥᱮᱠᱮᱱᱰ ᱞᱚᱠᱰᱟᱣᱩᱱ ᱨᱮ ᱜᱷᱚᱴᱚᱱᱟ ᱜᱷᱚᱴᱟᱣ ᱞᱮᱱᱟ᱾ ᱛᱚᱵᱮ ᱫᱮᱞᱟ ᱵᱚᱱ ᱚᱠᱛᱚ ᱠᱚ ᱵᱟᱝ ᱵᱤᱞᱚᱢ ᱟᱛᱮ ᱵᱷᱤᱰᱤᱭᱳ ᱢᱟᱲᱟᱝ ᱥᱮᱫ ᱵᱚᱱ ᱞᱟᱦᱟ ᱞᱮᱜᱮ᱾ ᱟᱨᱮ ᱭᱟᱨ, ᱱᱚᱰᱮ ᱫᱚ ᱪᱮᱫ ᱧᱟᱢᱚᱜ ᱠᱟᱱᱟ? ᱦᱚᱲ ᱢᱟ ᱫᱷᱟᱹᱲᱤ ᱠᱮ ᱫᱷᱟᱹᱲᱤ ᱠᱚ ᱛᱤᱸᱜᱩᱭᱮᱱ ᱫᱚ᱾ ᱵᱮᱥ ᱡᱤᱱᱤᱥ ᱜᱮ ᱯᱟᱞᱮ ᱛᱚ ᱧᱟᱢᱚᱜ ᱠᱟᱱᱟ᱾ ᱟᱨᱮ, ᱦᱟᱹᱱᱤ ᱜᱚᱢᱠᱮ ᱢᱟ ᱯᱮᱴᱤᱥ ᱦᱚᱸᱭ ᱟᱹᱜᱩ ᱠᱮᱫ ᱫᱚ᱾ ᱦᱟᱯᱮ ᱥᱮ ᱵᱚᱱ ᱠᱩᱞᱤ ᱞᱮᱠᱚ ᱜᱮ ᱪᱮᱫ ᱧᱟᱢᱚᱜ ᱠᱟᱱᱟ᱾ ᱟᱨᱮ, ᱟᱵᱚ ᱫᱚ ᱪᱮᱫ ᱵᱚᱱ ᱠᱩᱞᱤ ᱠᱚᱣᱟ? ᱩᱱᱤ ᱱᱤᱭᱩᱡᱽ ᱵᱟᱞᱟ ᱦᱚᱸ ᱛᱚ ᱠᱩᱞᱤ ᱠᱮᱫᱮᱭᱟ᱾ କେତେ ସମୟ ଧରି ଅପେକ୍ଷା କରିବାକୁ ପଡ଼ିଲା ମଦ ପାଇଁ? 20 ମିନିଟ୍ ଖଣ୍ଡେ ଲାଗିଲା ଆଉ। ଆପଣ ବୋଧେ ଡେଲି ପିଅନ୍ତି? ହଁ, ମୁଁ ଡେଲି ପିଏ ଆଉ, ଆସିକି ଲାଇନ୍ ଦେଇକି ନେବାକୁ ପଡୁଛି ଆଉ। ᱮ ᱵᱟᱵᱟ ᱨᱮ, ᱮᱱᱠᱷᱟᱱ ᱱᱚᱰᱮ ᱫᱚ ᱯᱟᱹᱨᱣᱟᱹ ᱧᱟᱢᱚᱜ ᱠᱟᱱᱟ, ᱯᱟᱹᱨᱣᱟᱹ ᱵᱟᱝ? ᱦᱳ, ᱴᱷᱤᱠ ᱜᱮᱭᱟ, ᱫᱮᱞᱟ ᱢᱟᱲᱟᱝ ᱥᱮᱫ ᱵᱚᱱ ᱧᱮᱞ ᱞᱮᱜᱮ᱾ ᱥᱮᱴ, ᱱᱚᱰᱮ ᱢᱟ ᱥᱟᱭᱠᱮᱞ ᱵᱟᱝ ᱞᱟᱜᱟ ᱠᱟᱛᱮ ᱩᱞᱴᱟᱹ ᱥᱟᱭᱠᱮᱞ ᱠᱚ ᱜᱚᱜ ᱠᱮᱜᱼᱟ, ᱠᱟᱛᱷᱟ ᱪᱮᱫ ᱪᱤᱠᱟᱹᱭᱮᱱᱟ? ᱳ ᱵᱟᱵᱟ ᱨᱮ, ᱵᱟᱵᱟ ᱨᱮ, ᱵᱟᱵᱟ ᱨᱮ, ᱠᱚᱴᱷᱮᱱ ᱯᱟᱹᱨᱣᱟᱹ ᱯᱟᱣᱟᱨ ᱫᱟᱲᱮ ᱫᱚ ᱱᱚᱝᱠᱟ ᱜᱮᱭᱟ᱾ ᱱᱩᱭ ᱫᱚ ᱪᱮᱫ ᱥᱟᱭᱠᱮᱞ ᱮ ᱞᱟᱜᱟᱭᱟ? ᱩᱞᱴᱟᱹ ᱯᱟᱹᱪᱷᱞᱟᱹ ᱥᱮᱫ ᱮ ᱪᱟᱞᱟᱜ ᱠᱟᱱᱟ᱾ ᱳ, ᱧᱮᱞᱮ ᱯᱮ, ᱧᱮᱞᱮ ᱯᱮ, ᱧᱮᱞᱮ ᱯᱮ᱾ ᱚᱦᱚᱸ, ᱵᱟᱝᱟ, ᱚᱠᱚᱭ ᱪᱚᱝ ᱯᱟᱹᱪᱷᱞᱟᱹ ᱥᱮᱫ ᱠᱷᱚᱱᱮ ᱠᱟᱞᱠᱟᱞᱟᱣ ᱮᱱᱟ᱾ ᱮ, ᱥᱟᱭᱠᱮᱞ ᱞᱟᱹᱜᱤᱫ᱾ ᱦᱮᱸ, ᱱᱤᱭᱟᱹ ᱴᱟᱭᱤᱢ ᱨᱮᱜᱮ ᱪᱚᱯᱚᱞ ᱦᱚᱸ ᱛᱟᱭ ᱛᱩᱫ᱾ ᱪᱮᱥ, ᱦᱟᱯᱮ, ᱪᱮᱫ ᱞᱮᱠᱟ ᱟᱨ᱾ ᱠᱟᱴᱟ ᱦᱚᱸ ᱱᱟᱥᱮᱱᱟᱜ ᱛᱷᱤᱨᱚᱜᱼᱟ, ᱛᱚᱵᱮ ᱛᱚ ᱪᱚᱯᱚᱞ ᱦᱚᱸ ᱞᱟᱜᱟᱣᱟ᱾ ᱪᱮᱥ, ᱦᱚᱲᱢᱚᱭ ᱦᱚᱲᱚ ᱠᱚ ᱪᱚᱥᱟᱭᱮᱱᱟ᱾ ᱥᱟᱭᱠᱮᱞ ᱟᱨ ᱪᱮᱫ ᱮ ᱞᱟᱜᱟᱭᱟ? ᱢᱤᱫ ᱫᱷᱟᱣ ᱯᱮᱰᱮᱞ ᱛᱮᱜᱮ ᱛᱚ ᱯᱟᱞᱴᱤ᱾ ᱪᱮᱥ, ᱯᱟᱹᱨᱣᱟᱹ ᱯᱟᱣᱟᱨ ᱫᱟᱲᱮ ᱫᱚ ᱵᱷᱮᱜᱟᱨ ᱜᱮᱭᱟ᱾ ᱦᱳᱭ, ᱢᱟᱱᱟᱣ ᱦᱩᱭᱩᱜᱼᱟ, ᱢᱟᱱᱟᱣ ᱦᱩᱭᱩᱜᱼᱟ᱾ ᱥᱟᱞᱟᱢ ᱯᱟᱹᱨᱣᱟᱹ᱾ ᱥᱟᱭᱠᱮᱞ ᱪᱮᱫ ᱟᱨᱮ ᱵᱮᱨᱮᱫᱟ? ᱦᱚᱲ ᱵᱮᱨᱮᱫ ᱛᱮᱠᱚ ᱛᱚᱭ ᱴᱷᱤᱠ ᱥᱟᱭᱮᱱᱟ, ᱵᱟᱨ ᱯᱮ ᱫᱷᱟᱣ ᱮ ᱩᱴᱷᱟᱣ ᱟᱹᱪᱩᱨᱚᱜ ᱠᱟᱱᱟ᱾ ᱪᱮᱞᱮ ᱜᱚᱢᱠᱮ, ᱟᱨ ᱠᱟᱹᱡ ᱯᱟᱹᱨᱣᱟᱹ ᱵᱤᱱ ᱧᱩᱭᱟ ᱪᱮ? ᱟᱨᱮ ᱭᱟᱨ, ᱱᱚᱣᱟ ᱢᱟ ᱳᱯᱮᱱᱤᱝ ᱜᱮᱵᱚᱱ ᱧᱮᱞ ᱟᱠᱟᱫ, ᱮᱱᱰᱤᱝ ᱥᱮᱫ ᱢᱟ ᱟᱹᱣᱨᱤ ᱵᱚᱱ ᱪᱟᱞᱟᱜ᱾ ᱪᱚᱞᱚ ᱥᱮ ᱱᱮᱠᱥᱴ ᱠᱟᱹᱡ ᱵᱚᱱ ᱧᱮᱞ ᱤᱫᱤᱭᱟ᱾ ᱟᱨᱮ, ᱱᱚᱰᱮ ᱪᱮᱫ ᱯᱷᱟᱭᱴᱤᱝ ᱦᱩᱭᱩᱜ ᱠᱟᱱᱟ ᱪᱮᱫ? ᱛᱤ ᱢᱟ ᱟᱹᱰᱤ ᱠᱚᱰᱟ ᱠᱚ ᱦᱩᱨᱞᱟᱹᱭᱮᱫ ᱫᱚ᱾ ᱦᱮᱴ, ᱟᱵᱚ ᱫᱚ ᱮᱴᱟᱜ ᱜᱮᱵᱚᱱ ᱵᱷᱟᱹᱵᱤᱭᱮᱫᱼᱟ᱾ ᱵᱟᱝᱟ, ᱟᱡᱟᱜ ᱟᱭᱰᱤ ᱛᱟᱦᱮᱸᱫ, ᱵᱟᱝ ᱫᱚᱠᱚ ᱧᱮᱞᱮᱫᱼᱟ, ᱜᱚᱢᱠᱮ ᱛᱟᱦᱮᱸᱫ ᱟᱭᱰᱤ ᱛᱟᱭ ᱧᱮᱞ ᱢᱮᱱᱛᱮ᱾ ᱵᱚᱱ ᱠᱩᱞᱤ ᱵᱤᱰᱟᱹᱣᱮᱭᱟ ᱟᱵᱚ ᱢᱤᱫ ᱫᱷᱟᱣ᱾ ᱟᱵᱚ ᱪᱮᱫ ᱵᱚᱱ ᱠᱩᱞᱤᱭᱟ? ᱦᱟᱹᱱᱤ ᱨᱤᱯᱳর্ᱴᱟᱨ ᱜᱮᱛᱚ ᱵᱚᱱ ᱠᱩᱞᱤ ᱠᱚᱣᱟ᱾ ᱚᱥᱳᱠ ᱥᱚᱢᱨᱟᱴ᱾ ᱚᱥᱳᱠ ᱥᱚᱢᱨᱟᱴ? ᱟᱹᱰᱤ ᱱᱟᱯᱟᱭ ᱜᱚᱢᱠᱮ, ᱟᱹᱰᱤ ᱱᱟᱯᱟᱭ ᱧᱩᱛᱩᱢ ᱵᱤᱱ ᱧᱟᱢ ᱟᱠᱟᱫ ᱵᱤᱱ, ᱵᱟᱵᱟ ᱨᱮ᱾ ᱟᱪᱪᱷᱟ ᱜᱚᱢᱠᱮ, ᱜᱟᱹᱰᱤ ᱫᱚ ᱪᱮᱫ ᱞᱮᱠᱟ ᱨᱮᱵᱤᱱ ᱛᱷᱟᱯᱟ ᱠᱮᱜᱼᱟ? ᱯᱷᱩᱞ ᱵᱟᱞᱟ ବାଜିଗଲା ଆଉ କଣ? ଓ, ᱜᱚᱢᱠᱮ ᱢᱟ ᱨᱤᱯᱳᱨᱴᱟᱨ ᱛᱮᱠᱚ ᱠᱚ ᱦᱚᱞᱚ ᱠᱚ ᱪᱤᱠᱟᱹᱭᱮᱫᱟ᱾ କୋଉ ଡ୍ୟୁଟିରେ ଥିଲ ଏଇଟା? ଭାଇ। ଏ ଡ୍ୟୁଟି ନଥିଲି। ଆଉ କଣଟା ଏଇଟା? ଏ ସଟ୍ଡାଉନ୍ ଯେତେବେଳେ ବାହାରିଥିଲ ନାଇଁ କି? ଆରେ ଭାଇ, ସଟ୍ଡାଉନ୍ କାହିଁ ବାହାରୁଛ, କାହିଁ ହଇରାଣ ହଉଛ ଯେ? ᱜᱟᱹᱰᱤ ᱢᱟᱲᱟᱝ ᱥᱮᱫ ᱧᱮᱞ ᱧᱚᱜ ᱠᱮᱫ ᱠᱷᱟᱱ ᱵᱷᱟᱹᱜᱤ ᱦᱩᱭ ᱠᱚᱜᱼᱟ ᱦᱩᱱᱟᱹᱝ᱾ ᱟᱨᱮ, ᱱᱚᱰᱮ ᱪᱮᱫ ᱚᱞ ᱟᱠᱟᱱᱟ? COVID-19 control room IDSP cell. ᱱᱚᱣᱟ ᱜᱟᱹᱰᱤ ᱫᱚ ᱠᱚᱱᱴᱨᱳᱞ ᱨᱩᱢ ᱨᱮ ᱢᱮᱱᱟᱜᱼᱟ, ᱚᱱᱟ ᱠᱷᱟᱹᱛᱤᱨ ᱟᱱᱠᱚᱱᱴᱨᱳᱞ ᱠᱟᱱᱟ᱾ ଚାବି ଜାମୁ ଖାଇବା। ଏ ବାଜିଗଲା ଗୋଟେ ଆଉ। ᱱᱚᱣᱟ ᱜᱟᱹᱰᱤ ᱫᱚ ᱪᱟᱞᱟᱱᱚᱜ ᱯᱨᱟᱭᱵᱷᱮᱴ ᱜᱟᱹᱰᱤ ᱠᱟᱱᱟ᱾ ᱛᱚ ᱠᱳᱵᱷᱤᱰ ᱤᱫᱤᱭᱟᱛᱮ ᱱᱚᱣᱟ ᱫᱚ ᱠᱳᱵᱷᱤᱰ ᱠᱟᱹᱢᱤ ᱨᱮ ᱱᱚᱣᱟ ᱜᱟᱹᱰᱤ ᱫᱚ ᱞᱟᱜᱟᱣ ᱞᱮᱱᱟ ᱛᱟᱦᱮᱸᱫ᱾ ᱜᱚᱢᱠᱮ, ᱪᱮᱫ ᱞᱮᱠᱟᱨᱮ ᱜᱟᱹᱰᱤ ᱫᱚ ᱛᱷᱟᱯᱟᱭᱮᱱᱟ? କାଲି ରାତିରେ ମୁଁ ମଦ ପିଇଥିଲି, ହେଲା। ନିଶା ଛାଡ଼ି ନଥିବ। ନିଶା ଛାଡ଼ି, ସତ କଥା କହିବି ଆଉ। ᱦᱚᱞᱟ ᱧᱩᱣᱟᱜ ᱛᱮᱦᱮᱧ ᱫᱷᱟᱹᱨᱤᱡ ᱪᱮᱫ ᱱᱩᱭ ᱫᱚ ᱦᱟᱺᱰᱤ ᱯᱟᱹᱨᱣᱟᱹ ᱨᱮ ᱪᱮᱫ ᱮ ᱡᱚᱵᱮ ᱞᱮᱱᱟ ᱡᱮ ᱪᱮᱫ? କଣ ହାଫ୍ଟା ନା କ୍ୱାର୍ଟର? ମୁଁ ଗୋଟେ ପିଇଥିଲି। ᱟᱨ ᱪᱮᱫ ᱢᱤᱫ ᱫᱷᱟᱣ ᱨᱮ? ମତେ ଘରକୁ ନେଇକି ଯିବ ନା ଏଇଠି ଛାଡ଼ିବ? ᱟᱫᱚ ᱜᱚᱢᱠᱮ ᱠᱚ, ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫ, ᱠᱚᱢᱮᱱᱴ ᱟᱛᱮ ᱞᱟᱹᱭ ᱯᱮ᱾ ᱟᱨᱦᱚᱸ ᱡᱩᱫᱤ ᱧᱮᱞ ᱥᱟᱱ ᱯᱮ, ᱠᱚᱢᱮᱱᱴ ᱯᱮ, ᱭᱮᱥ ᱚᱨ᱾